ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱪᱮᱫ ᱞᱮᱠᱟ ᱢᱮᱱᱟᱜ ᱯᱮᱭᱟ? ᱟᱥᱟᱧ ᱡᱚᱛᱚ ᱜᱮ ᱵᱮᱥ ᱵᱟᱲᱟ ᱜᱮ᱾ ᱮᱱᱛᱮ ᱨᱮᱦᱚᱸ ᱟᱵᱚ ᱱᱚᱣᱟ ᱡᱷᱟᱠᱟᱥ ᱵᱞᱚᱜ ᱨᱮ ᱪᱮᱫ ᱪᱮᱫ ᱵᱷᱤᱰᱤᱭᱳᱧ ᱟᱹᱜᱩᱭᱟ ᱱᱟᱜ ᱛᱮᱦᱮᱧ ᱟᱵᱚ ᱥᱤᱸᱜᱟᱹᱲ ᱚᱠᱛᱚ ᱨᱮ, ᱤᱵᱷᱤᱱᱤᱝ ᱴᱟᱭᱤᱢ ᱨᱮ, ᱟᱯᱮ ᱧᱮᱞ ᱫᱟᱲᱮᱭᱟᱜ ᱯᱮ ᱱᱟᱜ, ᱠᱚᱱᱴᱤᱱᱤᱭᱩ ᱧᱮᱞ ᱛᱟᱵᱚᱱ ᱯᱮ᱾ ᱟᱨ ᱡᱟᱦᱟᱸ ᱢᱟᱨᱠᱮᱴ ᱥᱮᱱ ᱦᱮᱡ ᱦᱩᱭᱩᱜ ᱠᱟᱱᱟ, ᱪᱮᱫ ᱠᱚ ᱦᱟᱛᱟᱣ ᱪᱮᱫ ᱠᱚ ᱵᱟᱝ, ᱟᱯᱮ ᱴᱷᱤᱠᱟᱹ ᱵᱷᱤᱰᱤᱭᱳ ᱯᱮ ᱧᱮᱞ ᱫᱟᱲᱮᱭᱟᱜᱼᱟ ᱱᱚᱣᱟ ᱡᱷᱟᱠᱟᱥ ᱵᱞᱚᱜ ᱨᱮ᱾ ᱟᱨ ᱴᱷᱤᱠ ᱜᱮᱭᱟ, ᱛᱚᱵᱮ ᱡᱟᱹᱥᱛᱤ ᱵᱟᱝ ᱢᱮᱱ ᱠᱟᱛᱮ ᱱᱚᱣᱟ ᱡᱷᱟᱠᱟᱥ ᱵᱞᱚᱜ ᱱᱚᱰᱮ ᱜᱮᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱦᱩᱭ ᱠᱟᱱᱟ ᱱᱟᱜ, ᱟᱯᱮ ᱯᱮ ᱧᱮᱞ ᱫᱟᱲᱮᱭᱟᱜᱼᱟ ᱱᱚᱰᱮ ᱚᱠᱟ ᱪᱮᱫ ᱞᱮᱠᱟᱱ ᱫᱚᱠᱟᱱ, ᱟᱯᱮ ᱯᱮ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ ᱨᱮ᱾ ᱟᱯᱮ ᱱᱚᱜᱼᱚ ᱱᱚᱝᱠᱟ ᱥᱟᱹᱲᱤ ᱠᱚ ᱱᱚᱰᱮ ᱦᱟᱛᱟᱣ ᱦᱩᱭᱩᱜ ᱠᱟᱱᱟ, ᱯᱮ ᱧᱮᱞᱮᱫᱼᱟ᱾ ᱡᱟᱭᱦᱳᱠ, ᱟᱹᱰᱤ ᱢᱟᱨᱟᱝ ᱢᱤᱫᱴᱟᱝ ᱥᱟᱹᱲᱤ ᱫᱚᱠᱟᱱ ᱥᱳᱨᱩᱢ ᱦᱮᱡ ᱦᱩᱭ ᱠᱟᱱᱟ, ᱯᱮ ᱧᱮᱞᱮᱫᱼᱟ ᱱᱚᱰᱮ ᱱᱚᱜᱼᱚ ᱱᱚᱝᱠᱟ ᱱᱚᱰᱮᱱᱟᱜ ᱫᱚᱠᱟᱱ ᱠᱚ᱾ ᱟᱨ ᱱᱚᱜᱼᱚ ᱱᱚᱰᱮ ᱯᱮ ᱧᱮᱞᱮᱫ ᱜᱮᱭᱟ, ᱱᱚᱜᱼᱚ ᱱᱚᱰᱮ ᱡᱟᱭᱦᱳᱠ ᱟᱹᱰᱤ ᱵᱮᱥ ᱵᱮᱥ ᱥᱟᱹᱲᱤ, ᱢᱤᱫᱴᱟᱝ ᱯᱮ ᱦᱟᱛᱟᱣᱟ ᱟᱨ ᱢᱤᱫᱴᱟᱝ ᱯᱷᱨᱤ ᱱᱚᱰᱮ ᱚᱞ ᱟᱠᱟᱱᱟ᱾ ᱮᱱᱛᱮ ᱨᱮᱦᱚᱸ ᱚᱱᱟ ᱛᱤᱱᱟᱹᱜ ᱫᱟᱢ ᱜᱟᱱ ᱯᱟᱲᱟᱜ ᱠᱟᱱᱟ ᱦᱟᱸᱜ, ᱚᱱᱟ ᱛᱤᱱᱟᱹᱜ ᱱᱚᱣᱟ ᱠᱚ ᱫᱟᱢᱟᱜ ᱠᱟᱱᱟ? 900 ᱜᱟᱱ ᱯᱟᱲᱟᱜᱼᱟ ᱱᱟᱦᱟᱜ ᱱᱚᱣᱟ᱾ ᱮᱱᱛᱮ ᱨᱮᱦᱚᱸ ᱜᱤᱫᱽᱨᱟᱹ ᱢᱟ ᱦᱟᱱᱛᱮ ᱱᱟᱛᱮ ᱪᱟᱞᱟᱜ ᱠᱟᱱ ᱛᱟᱹᱞᱤᱧᱟ, ᱠᱷᱟᱹᱞᱤ ᱢᱩᱥᱠᱤᱞ ᱜᱮᱢ ᱵᱩᱡᱷᱟᱹᱣᱟ᱾ ᱟᱫᱚ ᱮᱱᱛᱮ ᱨᱮᱦᱚᱸ ᱥᱟᱹᱲᱤ ᱠᱚ ᱧᱮᱞ ᱛᱮᱜᱮ ᱤᱧ ᱢᱟ ᱠᱷᱟᱹᱞᱤ ᱦᱟᱦᱟᱲᱟ ᱜᱮᱢ ᱵᱩᱡᱷᱟᱹᱣᱟ, ᱢᱩᱥᱠᱤᱞ ᱜᱮ᱾ ᱴᱷᱤᱠ ᱜᱮᱭᱟ ᱵᱚᱭᱦᱟ ᱠᱚ, ᱟᱯᱮ ᱧᱮᱞ ᱛᱟᱵᱚᱱ ᱯᱮ ᱱᱚᱝᱠᱟ ᱜᱮ ᱱᱟᱦᱟᱜ ᱟᱨᱦᱚᱸ ᱪᱮᱫ ᱠᱚ ᱦᱟᱛᱟᱣ ᱦᱩᱭᱩᱜ ᱠᱟᱱᱟ᱾ ᱡᱟᱦᱟᱸ ᱥᱟᱹᱲᱤ ᱱᱚᱰᱮ ᱞᱮ ᱦᱟᱛᱟᱣᱮᱫᱼᱟ ᱱᱟᱦᱟᱜ, ᱟᱹᱰᱤᱜᱟᱱ ᱱᱚᱰᱮ ᱫᱚᱠᱟᱱ ᱟᱹᱰᱤᱜᱟᱱ ᱢᱮᱱᱟᱜᱼᱟ, ᱡᱚᱛᱚ ᱠᱚ ᱟᱹᱠᱷᱨᱤᱧᱮᱫᱼᱟ᱾ ᱱᱚᱰᱮ ᱯᱮ ᱧᱮᱞ ᱧᱟᱢᱮᱫ ᱛᱟᱵᱚᱱᱟ ᱱᱚᱜᱼᱚ ᱠᱚᱨᱮ ᱜᱚᱴᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱟᱨ ᱪᱮᱫ ᱠᱚ ᱦᱟᱛᱟᱣᱟ ᱱᱟᱦᱟᱜ, ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ ᱨᱮ᱾ ᱱᱚᱝᱠᱟ ᱱᱚᱰᱮᱱᱟᱜ ᱥᱤᱱ᱾ ᱡᱟᱦᱟᱸ ᱱᱚᱜᱼᱚᱭ ᱨᱟᱲᱟ ᱦᱩᱭ ᱠᱟᱱᱟ, ᱱᱚᱣᱟ ᱨᱟᱲᱟ ᱠᱟᱛᱮᱫ ᱠᱚ ᱪᱮᱠᱚᱯ ᱵᱟᱲᱟᱭᱮᱫᱼᱟ ᱱᱟᱦᱟᱜ, ᱱᱚᱜᱼᱚ ᱱᱚᱝᱠᱟ ᱪᱟᱹᱞᱩ ᱠᱟᱱᱟ᱾ ᱟᱨ ᱢᱮᱱᱠᱷᱟᱱ ᱟᱨᱟᱜ ᱜᱮ ᱟᱹᱰᱤ ᱴᱷᱤᱠ ᱧᱮᱞᱚᱜ ᱠᱟᱱᱟ ᱥᱟᱹᱲᱤ ᱢᱟ᱾ ᱟᱫᱚ ᱪᱮᱫ ᱞᱮᱠᱟ ᱵᱚ ᱦᱟᱛᱟᱣᱟ ᱥᱮ ᱵᱟᱝ ᱱᱟᱦᱟᱜ, ᱠᱩᱥᱤᱭᱟᱜ ᱠᱷᱟᱱ ᱵᱚ ᱤᱫᱤᱭᱟᱵᱚᱱ ᱱᱟᱦᱟᱜ, ᱵᱷᱟᱹᱜᱤ ᱦᱩᱭᱩᱜ ᱠᱟᱱᱟ ᱱᱚᱝᱠᱟ ᱫᱚ᱾ ᱢᱮᱱᱠᱷᱟᱱ ᱱᱚᱣᱟ ᱥᱟᱹᱲᱤ ᱠᱚᱢᱟ ᱧᱮᱞ ᱛᱮᱜᱮ ᱠᱷᱟᱹᱞᱤ ᱵᱚᱦᱚᱜ ᱠᱚ ᱯᱟᱜᱽᱞᱟ, ᱚᱠᱟ ᱵᱚ ᱦᱟᱛᱟᱣᱟ ᱚᱠᱟ ᱫᱚ ᱵᱟᱝ᱾ ᱢᱮᱱᱟᱜᱼᱟ, ᱧᱮᱞᱮᱫ ᱜᱮᱭᱟ ᱯᱮ᱾ ᱦᱟᱯᱮ ᱚᱠᱟ ᱱᱟᱦᱟᱜ ᱥᱤᱞᱮᱠᱴ ᱦᱩᱭᱩᱜ ᱠᱟᱱᱟ, ᱢᱮᱱᱠᱷᱟᱱ ᱚᱱᱟ ᱢᱤᱫᱴᱟᱝ ᱥᱤᱞᱮᱠᱴ ᱦᱩᱭ ᱠᱟᱱᱟ ᱡᱮ᱾ ᱚᱱᱟᱜᱤᱧ ᱠᱩᱥᱤᱭᱟᱜ ᱠᱟᱱᱟ᱾ ᱚᱠᱟᱢ ᱠᱩᱥᱤᱭᱟᱜ ᱠᱟᱱᱟ ᱧᱮᱞ ᱢᱮ, ᱚᱱᱟᱜᱮ ᱦᱟᱛᱟᱣ ᱦᱩᱭᱩᱜᱼᱟ᱾ ᱚᱱᱟ ᱵᱟᱝᱠᱷᱟᱱ ᱱᱚᱣᱟ ᱡᱟᱦᱟᱱᱟᱜ ᱜᱮ᱾ ᱱᱚᱣᱟ ᱦᱚᱸ ᱵᱮᱥ ᱜᱮ ᱧᱮᱞᱚᱜ ᱠᱟᱱᱟ ᱤᱧᱟᱹᱜ ᱢᱚᱛᱚ ᱛᱮᱫᱚ᱾ ᱪᱮᱫ ᱟᱫᱚᱢ ᱞᱟᱹᱭᱮᱫᱼᱟ ᱢᱟ? ᱟᱢᱜᱮ᱾ ᱱᱚᱣᱟᱜᱤᱧ ᱦᱟᱛᱟᱣᱟ᱾ ᱵᱚᱭᱦᱟ, ᱛᱚᱵᱮ ᱱᱚᱜᱼᱚᱭ ᱱᱚᱣᱟ ᱵᱷᱟᱛᱟ ᱫᱮᱠᱷᱟᱣ ᱧᱚᱜ ᱟᱠᱚ ᱢᱮ, ᱟᱵᱚ ᱵᱷᱤᱭᱩᱣᱟᱨ ᱠᱚ᱾ ᱵᱚᱭᱦᱟ ᱯᱮ ᱧᱮᱞ ᱠᱮᱜᱼᱟ, ᱱᱚᱜᱼᱚ ᱞᱤᱧ ᱦᱟᱛᱟᱣᱮᱜᱼᱟ ᱦᱟᱸᱜ, ᱱᱚᱜᱼᱚ ᱱᱚᱣᱟ᱾ ᱡᱟᱦᱟᱸ ᱚᱱᱟ ᱜᱮ᱾ ᱱᱚᱣᱟ ᱥᱟᱢᱱᱮ ᱛᱮ᱾ ᱱᱚᱜᱼᱚ ᱵᱚᱭᱦᱟ ᱠᱚᱯᱮ ᱧᱮᱞᱮᱜᱼᱟ, ᱱᱚᱜᱼᱚ ᱱᱚᱣᱟ ᱜᱮ ᱦᱟᱛᱟᱣ ᱦᱩᱭᱩᱜ ᱠᱟᱱᱟ ᱦᱟᱸᱜ᱾ ᱟᱫᱚ ᱵᱮᱥ ᱢᱟ ᱧᱮᱞ ᱢᱟ ᱧᱮᱞᱚᱜ ᱠᱟᱱ ᱜᱮᱭᱟ᱾ ᱪᱮᱫ ᱞᱮᱠᱟ ᱟᱫᱚ ᱱᱟᱦᱟᱜ᱾ ᱱᱮ, ᱱᱚᱜᱼᱚ ᱥᱟᱵ ᱢᱮ ᱫᱮ᱾ ᱡᱟᱦᱳ, ᱚᱱᱟ ᱵᱤᱞ ᱱᱚᱜᱼᱚᱭ ᱠᱚ ᱢᱮᱛᱟᱜ ᱞᱮᱭᱟ ᱱᱟᱦᱟᱜ, ᱡᱟᱦᱳ ᱛᱤᱱᱟᱹᱜ ᱯᱮ ᱧᱮᱞ ᱧᱟᱢᱮᱫ ᱜᱮᱭᱟ ᱱᱚᱜᱼᱚ ᱱᱚᱰᱮ ᱚᱞ ᱟᱠᱟᱱᱟ 1800 ᱴᱟᱠᱟ, ᱢᱟᱱᱮ 900 ᱴᱟᱠᱟ ᱱᱟᱦᱟᱜ ᱮᱢ ᱦᱩᱭᱩᱜᱼᱟ, 900 ᱴᱟᱠᱟ ᱵᱤᱞ ᱦᱩᱭ ᱠᱟᱱᱟ, ᱚᱱᱠᱟ ᱯᱮ ᱧᱮᱞ ᱠᱮᱫ ᱛᱟᱵᱚᱱᱟ᱾ ᱱᱚᱜᱼᱚᱭ ᱯᱮ ᱧᱮᱞᱟ, ᱡᱟᱦᱳ ᱱᱚᱰᱮ ᱰᱮᱞᱤᱵᱷᱟᱨᱤ ᱨᱤᱥᱤᱵᱷ ᱵᱟᱲᱟ ᱦᱩᱭᱱᱟ, ᱱᱚᱜᱼᱚᱭ ᱯᱮ ᱧᱮᱞ ᱠᱮᱜᱼᱟ᱾ ᱟᱨ ᱨᱤᱥᱤᱵᱷ ᱱᱚᱜᱼᱚᱭ ᱯᱮ ᱧᱮᱞ ᱠᱮᱜᱼᱟ, ᱡᱟᱦᱳ ᱵᱚ ᱟᱹᱜᱩ ᱠᱮᱜᱼᱟ ᱱᱚᱝᱠᱟ᱾ ᱪᱚᱞᱚ, ᱟᱫᱚ ᱪᱟᱞᱟᱣ ᱦᱩᱭᱩᱜᱼᱟ ᱱᱤᱛᱚᱜ ᱫᱚ ᱵᱟᱹᱭ ᱵᱟᱹᱭ ᱛᱮ᱾ ᱪᱮᱫ ᱮ ᱥᱟᱵ ᱟᱠᱟᱫ ᱩᱱᱤ? ᱯᱤᱱ ᱠᱚ ᱡᱚᱢᱟᱭ ᱱᱚᱣᱟ᱾ ᱴᱷᱤᱠ ᱜᱮᱭᱟ, ᱱᱤᱛᱚᱜ ᱵᱟᱦᱨᱮ ᱥᱮᱱ ᱵᱚ ᱩᱰᱩᱠᱚᱜᱼᱟ᱾ ᱱᱚᱜᱼᱚ ᱱᱚᱝᱠᱟ ᱟᱫᱚ ᱡᱟᱦᱳ ᱱᱚᱣᱟ ᱯᱮ, ᱦᱚᱸ᱾ ᱱᱚᱜᱼᱚ ᱱᱚᱝᱠᱟ ᱟᱫᱚ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ ᱦᱟᱸᱜ ᱱᱚᱣᱟ ᱟᱵᱚ ᱡᱷᱟᱠᱟᱥ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱡᱷᱟᱠᱟᱥ ᱵᱞᱚᱜ ᱨᱮ ᱵᱮᱥ ᱵᱮᱥ ᱵᱷᱤᱰᱤᱭᱳ ᱞᱤᱧ ᱟᱹᱜᱩᱭᱟ ᱦᱟᱸᱜ ᱱᱚᱝᱠᱟ᱾ ᱟᱨ ᱴᱷᱤᱠ ᱜᱮᱭᱟ, ᱚᱠᱟ ᱥᱚᱯ ᱞᱤᱧ ᱵᱚᱞᱚ ᱞᱮᱱ ᱛᱟᱦᱮᱸᱫ ᱚᱱᱟ ᱞᱤᱧ ᱫᱮᱠᱷᱟᱣ ᱦᱚᱪᱚ ᱟᱯᱮ ᱦᱟᱸᱜ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱱᱚᱣᱟ ᱦᱩᱭᱩᱜ ᱠᱟᱱᱟ KLM fashion, ᱢᱤᱫᱴᱟᱝ ᱟᱹᱰᱤ ᱴᱷᱤᱠ ᱤᱭᱟᱹ ᱠᱟᱱᱟ ᱱᱚᱣᱟ ᱫᱚ, ᱟᱹᱰᱤ ᱴᱷᱤᱠ᱾ ᱟᱨ ᱱᱚᱰᱮ ᱱᱚᱣᱟ ᱫᱚᱠᱟᱱ ᱜᱮᱵᱚ ᱵᱚᱞᱚ ᱞᱮᱱ ᱛᱟᱦᱮᱸᱜᱼᱟ, ᱡᱟᱦᱳ ᱥᱚᱯᱤᱝ ᱵᱟᱲᱟ ᱠᱚ ᱦᱩᱭᱱᱟ ᱟᱹᱰᱤ ᱴᱷᱤᱠ᱾ ᱛᱟᱨᱯᱚᱨᱮ ᱱᱚᱰᱮ ᱜᱮ, ᱟᱨ ᱱᱤᱛᱚᱜ ᱡᱟᱦᱳ ᱟᱫᱚ ᱵᱟᱦᱨᱮ ᱥᱮᱱ ᱩᱰᱩᱠᱚᱜ ᱠᱟᱱᱟ᱾ ᱱᱚᱜᱼᱚᱱᱟ ᱥᱚᱯᱤᱝ ᱢᱚᱞ ᱱᱚᱰᱮ ᱵᱚ ᱪᱟᱞᱟᱣᱮᱱᱟ, ᱱᱚᱰᱮ ᱜᱮ ᱛᱟᱨᱯᱚᱨᱮ ᱵᱚ ᱦᱟᱛᱟᱣ ᱵᱟᱲᱟ ᱠᱮᱜᱼᱟ ᱱᱚᱜᱼᱚ ᱱᱚᱝᱠᱟ ᱥᱟᱹᱲᱤ ᱠᱚ, ᱟᱨᱚ ᱟᱹᱰᱤ ᱜᱟᱱ ᱰᱤᱡᱟᱭᱤᱱ ᱰᱤᱡᱟᱭᱤᱱ ᱫᱚᱛᱚ ᱠᱚ, ᱯᱮᱱᱴ ᱠᱚ, ᱡᱚᱛᱚᱣᱟᱜ ᱢᱮᱱᱟᱜᱼᱟ ᱱᱚᱰᱮ, ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱝᱠᱟ ᱜᱮ᱾ ᱟᱪᱪᱷᱟ, ᱴᱷᱤᱠ ᱜᱮᱭᱟ, ᱟᱨᱚ ᱪᱮᱫ ᱤᱧ ᱫᱮᱠᱷᱟᱣ ᱵᱚᱭᱦᱟ, ᱱᱤᱛᱚᱜ ᱡᱟᱦᱟᱸ ᱱᱚᱰᱮ ᱢᱤᱫᱴᱟᱝ ᱥᱴᱮᱥᱚᱱᱟᱨᱤ ᱫᱚᱠᱟᱱ ᱵᱚ ᱦᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱨᱚᱠᱚᱢ ᱨᱚᱠᱚᱢᱟᱜ ᱥᱟᱠᱚᱢ ᱠᱚ ᱢᱮᱱᱟᱜᱼᱟ, ᱯᱮ ᱧᱮᱞᱮᱫᱼᱟ ᱱᱚᱜᱼᱚ ᱱᱚᱝᱠᱟ᱾ ᱟᱹᱰᱤ ᱫᱷᱟᱵᱲᱩ ᱫᱷᱟᱵᱲᱩ, ᱢᱟᱱᱮ ᱟᱹᱰᱤ ᱮᱴᱟᱜ ᱨᱚᱠᱚᱢ ᱱᱟᱜ ᱯᱮ ᱧᱮᱞᱮᱫᱼᱟ, ᱯᱩᱨᱟᱹ ᱯᱷᱩᱞ, ᱢᱟᱱᱮ ᱟᱹᱰᱤ ᱰᱤᱡᱟᱭᱤᱱ ᱰᱤᱡᱟᱭᱤᱱ᱾ ᱢᱮᱱᱠᱷᱟᱱ ᱥᱴᱮᱥᱚᱱᱟᱨᱤ ᱫᱚᱠᱟᱱ ᱢᱟ ᱵᱟᱰᱟᱭ ᱠᱚᱨᱟ ᱠᱟᱛᱷᱟ, ᱠᱩᱲᱤ ᱦᱚᱯᱚᱱᱟᱜ ᱜᱮ ᱱᱚᱣᱟ ᱢᱟ, ᱮᱠᱮᱱ ᱠᱩᱲᱤ ᱦᱚᱯᱚᱱᱟᱜ ᱥᱟᱢᱟᱱ ᱜᱮᱠᱚ ᱟᱹᱠᱷᱨᱤᱧᱮᱫᱼᱟ ᱱᱚᱰᱮ, ᱮᱠᱮᱱ ᱥᱟᱠᱚᱢ ᱠᱚ᱾ ᱱᱚᱣᱟ ᱫᱚ ᱮᱠᱪᱩᱭᱮᱞᱤ ᱧᱮᱞᱮᱫᱼᱟ ᱯᱮ RK store ᱨᱮᱱᱟᱜ ᱠᱤᱪᱷᱤ ᱥᱟᱢᱟᱱ ᱱᱚᱰᱮ ᱫᱚᱠᱚ ᱟᱹᱠᱷᱨᱤᱧᱮᱫᱼᱟ ᱱᱚᱜᱼᱚ ᱱᱚᱝᱠᱟ᱾ ᱵᱮᱜᱽ ᱠᱞᱤᱯ ᱠᱚ, ᱪᱩᱲᱤ ᱠᱚ, ᱯᱟᱣᱰᱟᱨ ᱠᱚ, ᱥᱟᱠᱚᱢ ᱠᱚ, ᱪᱮᱫ ᱠᱚ ᱟᱹᱰᱤ ᱜᱟᱱ ᱡᱟᱦᱟᱸ ᱱᱚᱜᱼᱚ ᱱᱚᱝᱠᱟ᱾ ᱴᱷᱤᱠ ᱜᱮᱭᱟ, ᱟᱨᱚ ᱧᱮᱞ ᱛᱟᱵᱚᱱ ᱯᱮ ᱪᱮᱫ ᱠᱚ᱾ ᱡᱟᱦᱟᱸ ᱛᱮᱦᱮᱧᱟᱜ ᱡᱷᱟᱠᱟᱥ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ ᱯᱮ, ᱱᱤᱦᱟᱹᱛ ᱜᱮ ᱠᱚᱢᱮᱱᱴ ᱛᱟᱵᱚᱱ ᱯᱮ᱾ ᱟᱨ ᱡᱩᱫᱤ ᱟᱯᱮ ᱯᱮ ᱫᱟᱲᱮᱭᱟᱜ ᱠᱷᱟᱱ ᱫᱚ ᱱᱤᱦᱟᱹᱛ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ ᱱᱚᱝᱠᱟ ᱜᱮ᱾ ᱢᱟ ᱛᱚᱵᱮ ᱛᱮᱦᱮᱧᱟᱜ ᱱᱚᱣᱟ ᱡᱷᱟᱠᱟᱥ ᱵᱞᱚᱜ ᱱᱚᱰᱮ ᱵᱚᱱ ᱢᱩᱪᱟᱹᱫᱮᱜᱼᱟ᱾ ᱟᱯᱮ ᱢᱟ ᱛᱚᱵᱮ ᱡᱚᱦᱟᱨ ᱜᱮ᱾